ᱡᱚᱦᱟᱨ ᱜᱮ ᱜᱟᱛᱮ ᱠᱚ, ᱟᱨ ᱢᱤᱫ ᱫᱚᱢ ᱡᱚᱭᱚᱱᱛᱚ ᱢᱟᱨᱟᱱᱰᱤ ᱥᱴᱟᱰᱤ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱦᱚᱲᱢᱚ ᱨᱮᱭᱟᱜ ᱧᱩᱛᱩᱢ, ᱴᱷᱤᱠ ᱜᱮᱭᱟ? ᱟᱨ ᱱᱚᱣᱟ ᱫᱚ ᱦᱤᱱᱫᱤ ᱟᱨ ᱥᱟᱱᱛᱟᱲᱤ ᱛᱮᱵᱚᱱ ᱧᱮᱞᱟ᱾ ᱦᱚᱲᱢᱚ ᱨᱮᱭᱟᱜ ᱧᱩᱛᱩᱢ ᱪᱮᱫ ᱪᱮᱫ ᱠᱚ ᱢᱮᱛᱟᱜ ᱠᱟᱱᱟ ᱦᱤᱱᱫᱤ ᱛᱮ ᱟᱨ ᱥᱟᱱᱛᱟᱲᱤ ᱛᱮ ᱟᱵᱚ ᱪᱮᱫ ᱪᱮᱫ ᱵᱚᱱ ᱢᱮᱛᱟᱜᱼᱟ, ᱚᱱᱟᱜᱮ ᱛᱮᱦᱮᱧ ᱫᱚᱵᱚᱱ ᱧᱮᱞᱟ᱾ ᱛᱚ ᱵᱷᱤᱰᱤᱭᱳ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱛᱚᱦᱚᱵ ᱞᱮᱜᱮ᱾ ᱛᱚ ᱡᱚᱛᱚ ᱠᱷᱚᱱ ᱞᱟᱦᱟᱨᱮ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱛᱚ ᱩᱱᱠᱩ ᱠᱚᱫᱚ ᱤᱧᱟᱹᱜ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱮᱞᱟ, ᱚᱱᱟ ᱞᱟᱹᱜᱤᱫ, ᱴᱷᱤᱠ ᱜᱮᱭᱟ? ᱛᱚ ᱱᱚᱰᱮ ᱚᱞ ᱟᱠᱟᱱᱟ ᱦᱚᱲᱢᱚ ᱨᱮᱭᱟᱜ ᱧᱩᱛᱩᱢ, ᱴᱷᱤᱠ ᱜᱮᱭᱟ? ᱟᱨ ᱱᱚᱣᱟ ᱫᱚ ᱤᱧ ᱛᱮᱜᱮᱧ ᱵᱮᱱᱟᱣ ᱠᱟᱫᱟ᱾ ᱟᱨ ᱡᱟᱦᱟᱸᱭ ᱠᱚ ᱡᱩᱫᱤ ᱥᱠᱨᱤᱱᱥᱚᱴ ᱦᱟᱛᱟᱣ ᱨᱮᱱᱟᱜ ᱢᱮᱱᱟᱜ ᱠᱷᱟᱡ ᱯᱮ ᱦᱟᱛᱟᱣ ᱫᱟᱲᱮᱭᱟᱜᱼᱟ, ᱴᱷᱤᱠ ᱜᱮᱭᱟ? ᱛᱚᱵᱮ ᱵᱚᱱ ᱮᱛᱚᱦᱚᱵ ᱞᱮᱜᱮ᱾ ᱱᱚᱰᱮ ᱚᱞ ᱠᱟᱱᱟ ᱦᱤᱱᱫᱤ, ᱱᱚᱰᱮ ᱚᱞ ᱠᱟᱱᱟ ᱥᱟᱱᱛᱟᱲᱤ᱾ ᱛᱚ ᱦᱤᱱᱫᱤ ᱛᱮᱫᱚ ᱪᱮᱫ ᱠᱚ ᱢᱮᱛᱟᱜᱼᱟ? ᱥᱤᱨ᱾ ᱛᱚ ᱟᱵᱚ ᱥᱟᱱᱛᱟᱲᱤ ᱛᱮᱫᱚ ᱵᱚᱱ ᱢᱮᱛᱟᱜᱼᱟ ᱵᱚᱦᱚᱜ, ᱴᱷᱤᱠ ᱜᱮᱭᱟ? ᱢᱚᱥᱛᱤᱠ ᱫᱚᱵᱚᱱ ᱢᱮᱛᱟᱜᱼᱟ ᱦᱟᱛᱟᱝ, ᱡᱤᱵᱽ ᱫᱚᱵᱚᱱ ᱢᱮᱛᱟᱜᱼᱟ ᱟᱞᱟᱝ, ᱦᱟᱛ ᱫᱚᱵᱚᱱ ᱢᱮᱛᱟᱜᱼᱟ ᱛᱤ, ᱯᱮᱨ ᱫᱚᱵᱚᱱ ᱢᱮᱛᱟᱜᱼᱟ ᱡᱟᱸᱜᱟ, ᱠᱟᱱ ᱫᱚᱵᱚᱱ ᱢᱮᱛᱟᱜᱼᱟ ᱞᱩᱛᱩᱨ, ᱴᱷᱤᱠ ᱜᱮᱭᱟ? ᱞᱟᱛᱟᱨ ᱨᱮᱵᱚᱱ ᱧᱮᱞ ᱞᱮᱜᱮ᱾ ᱫᱟᱸᱛ ᱫᱚᱵᱚᱱ ᱢᱮᱛᱟᱜᱼᱟ ᱰᱟᱴᱟ, ᱢᱩᱦ ᱫᱚᱵᱚᱱ ᱢᱮᱛᱟᱜᱼᱟ ᱢᱚᱪᱟ, ᱪᱮᱦᱨᱟ ᱫᱚᱵᱚᱱ ᱢᱮᱛᱟᱜᱼᱟ ᱢᱮᱫᱦᱟ, ᱟᱸᱠᱷ ᱫᱚᱵᱚᱱ ᱢᱮᱛᱟᱜᱼᱟ ᱢᱮᱫ, ᱜᱟᱞ ᱫᱚᱵᱚᱱ ᱢᱮᱛᱟᱜᱼᱟ ᱡᱚᱦᱟ, ᱯᱮᱴ ᱫᱚᱵᱚᱱ ᱢᱮᱛᱟᱜᱼᱟ ᱞᱟᱡ, ᱯᱤᱴ ᱫᱚᱵᱚᱱ ᱢᱮᱛᱟᱜᱼᱟ ᱫᱮᱭᱟ, ᱡᱟᱝ ᱫᱚᱵᱚᱱ ᱢᱮᱛᱟᱜᱼᱟ ᱵᱩᱞᱩ, ᱠᱮᱥ ᱫᱚᱵᱚᱱ ᱢᱮᱛᱟᱜᱼᱟ ᱩᱵ ᱥᱮ ᱵᱟᱞ ᱦᱚᱸ ᱩᱵ ᱵᱚᱱ ᱢᱮᱛᱟᱜᱼᱟ, ᱴᱷᱤᱠ ᱜᱮᱭᱟ? ᱜᱟᱨᱫᱟᱱ ᱫᱚᱵᱚᱱ ᱢᱮᱛᱟᱜᱼᱟ ᱦᱚᱴᱚᱜ, ᱠᱟᱯᱟᱞ ᱫᱚᱵᱚᱱ ᱢᱮᱛᱟᱜᱼᱟ ᱢᱚᱞᱚᱝ, ᱦᱳᱴ ᱫᱚᱵᱚᱱ ᱢᱮᱛᱟᱜᱼᱟ ᱞᱩᱴᱤ, ᱩᱝᱞᱤ ᱫᱚᱵᱚᱱ ᱢᱮᱛᱟᱜᱼᱟ ᱠᱟᱹᱴᱩᱵ, ᱜᱷᱩᱴᱱᱟ ᱫᱚᱵᱚᱱ ᱢᱮᱛᱟᱜᱼᱟ ᱜᱷᱩᱱᱴᱮ ᱥᱮ ᱜᱚᱱᱴᱷᱮ, ᱡᱟᱦᱟᱸᱴᱟᱜ ᱵᱚᱱ ᱢᱮᱛᱟᱜᱼᱟ, ᱴᱷᱤᱠ ᱜᱮᱭᱟ? ᱞᱟᱛᱟᱨ ᱨᱮᱵᱚᱱ ᱧᱮᱞ ᱫᱟᱲᱮᱭᱟᱜᱼᱟ, ᱮᱲᱤ ᱫᱚᱵᱚᱱ ᱢᱮᱛᱟᱜᱼᱟ ᱤᱰᱤ, ᱥᱩᱯᱞᱤ ᱫᱚᱵᱚᱱ ᱢᱮᱛᱟᱜᱼᱟ ᱥᱩᱯᱩ ᱥᱮ ᱪᱩᱴᱩ ᱦᱚᱸᱵᱚᱱ ᱢᱮᱱ ᱜᱮᱭᱟ, ᱴᱷᱤᱠ ᱜᱮᱭᱟ? ᱠᱷᱚᱯᱲᱤ ᱫᱚᱵᱚᱱ ᱢᱮᱛᱟᱜᱼᱟ ᱠᱷᱟᱹᱯᱨᱤ, ᱱᱟᱠ ᱫᱚᱵᱚᱱ ᱢᱮᱛᱟᱜᱼᱟ ᱢᱩ, ᱠᱟᱱᱫᱷᱟ ᱫᱚᱵᱚᱱ ᱢᱮᱛᱟᱜᱼᱟ ᱛᱟᱨᱮᱱ, ᱠᱷᱟᱸᱠ ᱫᱚᱵᱚᱱ ᱢᱮᱛᱟᱜᱼᱟ ᱦᱟᱛᱞᱟᱜ, ᱪᱷᱟᱛᱤ ᱫᱚᱵᱚᱱ ᱢᱮᱛᱟᱜᱼᱟ ᱠᱚᱲᱟᱢ, ᱠᱳᱦᱱᱤ ᱫᱚᱵᱚᱱ ᱢᱮᱛᱟᱜᱼᱟ ᱢᱚᱠᱟ, ᱢᱮᱨᱩᱫᱚᱱᱰ ᱫᱚᱵᱚᱱ ᱢᱮᱛᱟᱜᱼᱟ ᱵᱤᱥᱤ ᱡᱟᱝ, ᱦᱟᱰᱰᱤ ᱫᱚᱵᱚᱱ ᱢᱮᱛᱟᱜᱼᱟ ᱡᱟᱝ᱾ ᱞᱟᱛᱟᱨ ᱨᱮᱵᱚᱱ ᱧᱮᱞᱟ, ᱪᱟᱢᱲᱟ ᱫᱚᱵᱚᱱ ᱢᱮᱛᱟᱜᱼᱟ ᱦᱟᱨᱛᱟ, ᱢᱟᱝᱥ ᱫᱚᱵᱚᱱ ᱢᱮᱛᱟᱜᱼᱟ ᱡᱤᱞ, ᱨᱚᱠᱛᱚ ᱫᱚᱵᱚᱱ ᱢᱮᱛᱟᱜᱼᱟ ᱢᱟᱭᱟᱝ, ᱥᱮ ᱢᱟᱭᱟᱢ ᱦᱚᱸ ᱡᱟᱦᱟᱸᱭ ᱫᱚᱠᱚ ᱢᱮᱱ ᱜᱮᱭᱟ, ᱯᱷᱮᱯᱲᱟ ᱫᱚᱵᱚᱱ ᱢᱮᱛᱟᱜᱼᱟ ᱵᱚᱨᱚ, ᱛᱟᱞᱩᱣᱟ ᱫᱚᱵᱚᱱ ᱢᱮᱛᱟᱜᱼᱟ ᱡᱟᱸᱜᱟ ᱛᱷᱚᱯᱟ, ᱠᱚᱢᱚᱨ ᱫᱚᱵᱚᱱ ᱢᱮᱛᱟᱜᱼᱟ ᱰᱟᱸᱰᱟ, ᱦᱨᱤᱫᱚᱭ ᱫᱚᱵᱚᱱ ᱢᱮᱛᱟᱜᱼᱟ ᱢᱟᱭᱟᱢ ᱠᱩᱸᱰᱤ, ᱵᱷᱳᱦ ᱫᱚᱵᱚᱱ ᱢᱮᱛᱟᱜᱼᱟ ᱢᱮᱫ ᱠᱩᱴᱤ, ᱡᱟᱦᱟᱸ ᱢᱮᱫ ᱠᱩᱴᱤ ᱠᱟᱱ ᱛᱟᱵᱚᱱᱟ ᱢᱮᱫ ᱠᱷᱚᱱ ᱪᱮᱛᱟᱱ ᱨᱮ, ᱚᱱᱟ ᱵᱷᱳᱦ ᱢᱮᱫ ᱠᱩᱴᱤ ᱵᱚᱱ ᱢᱮᱛᱟᱜᱼᱟ᱾ ᱪᱚᱨᱵᱤ ᱫᱚᱵᱚᱱ ᱢᱮᱛᱟᱜᱼᱟ ᱤᱛᱤᱞ᱾ 4 ᱱᱚᱢᱵᱚᱨ ᱨᱮᱵᱚᱱ ᱧᱮᱞᱟ, ᱱᱚᱰᱮ ᱫᱚ ᱴᱤᱵᱤᱭᱟ ᱫᱚᱵᱚᱱ ᱢᱮᱛᱟᱜᱼᱟ ᱱᱟᱨᱦᱟᱰᱟ, ᱡᱟᱦᱟᱸ ᱜᱷᱚᱱᱴᱮ ᱠᱷᱚᱱ ᱞᱟᱛᱟᱨ ᱨᱮ ᱛᱟᱦᱮᱱᱟ ᱚᱱᱟ ᱠᱚ ᱢᱮᱛᱟᱜᱼᱟ ᱴᱤᱵᱤᱭᱟ, ᱟᱵᱚ ᱫᱚᱵᱚᱱ ᱢᱮᱛᱟᱜᱼᱟ ᱱᱟᱨᱦᱟᱰᱟ, ᱴᱷᱤᱠ ᱜᱮᱭᱟ᱾ ᱢᱩᱪ ᱫᱚᱵᱚᱱ ᱢᱮᱛᱟᱜᱼᱟ ᱜᱩᱪᱩ, ᱫᱟᱲᱤ, ᱫᱟᱲᱤ ᱫᱚ ᱡᱚᱲᱮᱱ ᱜᱩᱪᱩ, ᱡᱟᱦᱟᱸ ᱪᱟᱯ ᱫᱟᱲᱤ ᱛᱟᱦᱮᱱᱟ ᱚᱱᱟᱜᱮ ᱫᱟᱲᱤ ᱫᱚ, ᱴᱷᱤᱠ ᱜᱮᱭᱟ, ᱚᱱᱟ ᱫᱚ ᱡᱚᱲᱮᱱ ᱜᱩᱪᱩ ᱟᱵᱚ ᱫᱚᱵᱚᱱ ᱢᱮᱛᱟᱜᱼᱟ᱾ ᱯᱚᱪᱷᱚ ᱠᱚᱯᱟᱞ, ᱯᱚᱪᱷᱚ ᱠᱚᱯᱟᱞ ᱫᱚᱵᱚᱱ ᱢᱮᱛᱟᱜᱼᱟ ᱛᱚᱛᱠᱟ, ᱡᱟᱦᱟᱸ ᱛᱟᱭᱚᱢ ᱥᱮᱫ, ᱛᱟᱭᱚᱢ ᱱᱟᱠᱷᱟ, ᱚᱱᱟ ᱫᱚᱵᱚᱱ ᱢᱮᱛᱟᱜᱼᱟ ᱛᱚᱛᱠᱟ, ᱯᱚᱪᱷᱚ ᱠᱚᱯᱟᱞ, ᱴᱷᱤᱠ ᱜᱮᱭᱟ᱾ ᱞᱟᱛᱟᱨ ᱨᱮ ᱚᱞ ᱠᱟᱱᱟ ᱫᱤᱞ, ᱱᱚᱣᱟ ᱫᱚᱵᱚᱱ ᱢᱮᱛᱟᱜᱼᱟ ᱤᱱ᱾ ᱱᱟᱵᱷᱤ, ᱱᱟᱵᱷᱤ ᱫᱚᱵᱚᱱ ᱢᱮᱛᱟᱜᱼᱟ ᱵᱩᱠᱟᱹ᱾ ᱯᱟᱧᱡᱟᱨ, ᱯᱟᱧᱡᱟᱨ ᱫᱚᱵᱚᱱ ᱢᱮᱛᱟᱜᱼᱟ ᱟᱵᱚ ᱫᱚ ᱯᱟᱸᱡᱽᱨᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱡᱩᱫᱤ ᱥᱠᱨᱤᱱᱥᱚᱴ ᱯᱮ ᱦᱟᱛᱟᱣ ᱠᱷᱟᱡ, ᱦᱟᱛᱟᱣ ᱫᱟᱲᱮᱭᱟᱜᱼᱟ ᱯᱮ᱾ ᱟᱨ ᱱᱚᱝᱠᱟ ᱜᱮ ᱡᱩᱫᱤ ᱱᱟᱣᱟ ᱱᱟᱣᱟ ᱵᱷᱤᱰᱤᱭᱳ ᱡᱩᱫᱤ ᱯᱮ ᱧᱮᱞᱟ, ᱛᱚᱵᱮ ᱫᱚ ᱱᱚᱣᱟ ᱡᱚᱭᱚᱱᱛᱚ ᱢᱟᱨᱟᱱᱰᱤ ᱥᱴᱟᱰᱤ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱡᱚᱛᱚ ᱠᱷᱚᱱ ᱞᱟᱦᱟᱨᱮ ᱟᱯᱮ ᱠᱚᱴᱷᱮᱱ ᱱᱚᱣᱟ ᱵᱷᱤᱰᱤᱭᱳ, ᱱᱟᱣᱟ ᱱᱟᱣᱟ ᱵᱷᱤᱰᱤᱭᱳ ᱥᱮᱴᱮᱨᱚᱜᱼᱟ ᱟᱨ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ, ᱴᱷᱤᱠ ᱜᱮᱭᱟ᱾ ᱱᱚᱰᱮ ᱥᱠᱨᱤᱱᱥᱚᱴ ᱯᱮ ᱦᱟᱛᱟᱣ ᱜᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾